ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱫᱚ ᱩᱛᱛᱚᱨ ᱵᱟᱝᱞᱟ ᱨᱮᱱᱟᱜ ᱫᱚᱠᱠᱷᱤᱱ ᱫᱤᱱᱟᱡᱽᱯᱩᱨ ᱡᱮᱞᱟ ᱛᱚᱯᱚᱱ ᱛᱷᱟᱱᱟ ᱨᱮ ᱢᱮᱱᱟᱜ ᱨᱟᱢᱯᱩᱨ ᱟᱛᱳ ᱨᱮ ᱡᱚᱢ ᱥᱤᱢ ᱵᱤᱱᱛᱤ ᱞᱮᱠᱟᱛᱮ ᱥᱮ ᱦᱚᱲ ᱦᱚᱯᱚᱱᱟᱜ ᱟᱹᱨᱤ ᱞᱮᱠᱟᱛᱮ ᱢᱟᱜᱽ ᱥᱤᱢ ᱵᱚᱸᱜᱟ ᱵᱩᱨᱩ ᱪᱟᱞᱟᱜ ᱠᱟᱱᱟ᱾ ᱟᱫᱚ ᱱᱤᱭᱟᱹ ᱢᱟᱜᱽ ᱥᱤᱢ ᱵᱚᱸᱜᱟ ᱵᱩᱨᱩ ᱨᱮ ᱱᱤᱛᱚᱜ ᱫᱚ ᱵᱚᱸᱜᱟ ᱵᱩᱨᱩ ᱛᱟᱭᱚᱢ ᱥᱳᱲᱮ ᱠᱚ ᱵᱮᱱᱟᱣ ᱪᱟᱞᱟᱜ ᱠᱟᱱᱟ᱾ ᱠᱟᱛᱷᱟ ᱫᱚ ᱠᱟᱱᱟ, ᱱᱤᱛᱚᱜ ᱫᱚ ᱢᱟᱜᱽ ᱥᱤᱢ ᱵᱚᱸᱜᱟ ᱵᱩᱨᱩ ᱪᱮᱫᱟᱜ ᱦᱩᱭᱩᱜᱼᱟ, ᱱᱚᱜᱼᱚ ᱱᱟ ᱵᱟᱨᱮ ᱛᱮᱵᱚ ᱜᱟᱯᱟᱞ ᱢᱟᱨᱟᱣᱟ᱾ ᱟᱵᱚ ᱫᱚ ᱥᱟᱱᱛᱟᱲ ᱦᱚᱯᱚᱱ ᱫᱚ ᱥᱟᱶᱛᱟ ᱟᱹᱨᱤ ᱨᱮᱱ ᱦᱚᱲ᱾ ᱟᱵᱚᱣᱟᱜ ᱥᱟᱶᱛᱟ ᱟᱹᱨᱤ ᱨᱮᱱᱟᱜ ᱠᱷᱟᱢ ᱠᱷᱩᱱᱴᱤ ᱠᱟᱱ ᱛᱟᱵᱚᱱᱟ ᱟᱵᱚᱣᱟᱜ ᱢᱟᱹᱡᱷᱤ ᱟᱹᱨᱤ᱾ ᱱᱚᱣᱟ ᱢᱟᱹᱡᱷᱤ ᱟᱹᱨᱤ ᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱢᱤᱫᱴᱮᱡ ᱨᱮᱦᱮᱫ ᱠᱟᱱ ᱛᱟᱵᱚᱱᱟ, ᱟᱛᱳ ᱨᱮᱱᱟᱜ ᱢᱤᱫᱴᱮᱡ ᱥᱳᱥᱟᱞ ᱤᱭᱩᱱᱤᱴ ᱠᱟᱱ ᱛᱟᱵᱚᱱᱟ᱾ ᱟᱫᱚ ᱮᱱᱠᱷᱟᱱ ᱟᱵᱚ ᱢᱟᱹᱡᱷᱤ ᱠᱚᱫᱚ ᱠᱚ ᱦᱩᱭᱩᱜ ᱠᱟᱱᱟ ᱵᱚᱸᱜᱟ ᱯᱟᱴᱟ ᱠᱟᱱᱟ ᱠᱚ᱾ ᱚᱱᱟ ᱠᱷᱟᱹᱛᱤᱨ ᱛᱮ ᱵᱚᱸᱜᱟ ᱵᱩᱨᱩ ᱠᱟᱛᱮᱫ ᱜᱮ ᱟᱵᱚ ᱫᱚ ᱟᱵᱚᱨᱮᱱ ᱢᱟᱹᱡᱷᱤ ᱠᱚ, ᱱᱟᱭᱠᱮ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱩᱠᱩ ᱵᱷᱟᱹᱨᱭᱟᱹ ᱠᱚ ᱜᱚᱜᱟ᱾ ᱚᱱᱟ ᱠᱷᱟᱹᱛᱤᱨ ᱛᱮᱜᱮ ᱟᱵᱚ ᱟᱵᱚᱨᱮᱱ ᱢᱟᱨᱟᱝ ᱵᱚᱸᱜᱟ ᱠᱚ ᱵᱚᱸᱜᱟ ᱵᱩᱨᱩ ᱠᱟᱛᱮᱫ ᱜᱮ ᱟᱵᱚ ᱵᱚᱸᱜᱟ ᱯᱟᱴᱟ ᱵᱚ ᱜᱚᱜᱟ᱾ ᱱᱚᱣᱟ ᱜᱮ ᱠᱟᱱᱟ ᱢᱟᱜᱽ ᱥᱤᱢ ᱵᱚᱸᱜᱟ ᱨᱮᱱᱟᱜ ᱡᱟᱦᱟᱸ ᱡᱟᱹᱨᱩᱲ ᱫᱚ᱾ ᱟᱫᱚ ᱮᱱᱠᱷᱟᱱ ᱢᱟᱜᱽ ᱥᱤᱢ ᱵᱚᱸᱜᱟ ᱵᱩᱨᱩ ᱨᱮ ᱟᱵᱚ ᱫᱚ ᱟᱵᱚᱨᱮᱱ ᱡᱟᱹᱛᱤᱭᱟᱹᱨᱤ ᱵᱚᱸᱜᱟ, ᱢᱮᱱᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱜᱚᱸᱥᱟᱭ, ᱢᱚᱬᱮ ᱠᱚ ᱛᱩᱨᱩᱭ ᱠᱚ ᱟᱵᱚ ᱵᱚᱸᱜᱟ ᱵᱩᱨᱩ ᱠᱟᱛᱮ ᱵᱚᱸᱜᱟ ᱯᱟᱴᱟ ᱵᱚ ᱜᱚᱜᱟ᱾ ᱚᱱᱟ ᱵᱚᱸᱜᱟ ᱯᱟᱴᱟ ᱜᱚᱜ ᱨᱮ ᱱᱮᱥ ᱱᱟᱝᱞᱮ ᱥᱮ ᱥᱮᱫᱟᱭ ᱱᱟᱝᱞᱮ, ᱱᱮᱥ ᱱᱟᱝ ᱥᱮ ᱦᱮᱱᱟᱝ ᱱᱟᱝ ᱥᱮ ᱱᱟᱣᱟ ᱦᱟᱴᱟᱜ ᱥᱮ ᱢᱟᱨᱮ ᱦᱟᱴᱟᱜ, ᱱᱚᱝᱠᱟ ᱜᱟᱯᱟᱞᱢᱟᱨᱟᱣ ᱛᱟᱞᱟᱛᱮ ᱡᱟᱦᱟᱸᱭ ᱢᱟᱨᱮ ᱢᱟᱹᱡᱷᱤ ᱠᱚ ᱛᱟᱦᱮᱸ ᱞᱮᱱᱠᱷᱟᱱ, ᱡᱩᱫᱤ ᱩᱱᱠᱩ ᱜᱚᱜ ᱵᱷᱟᱹᱨᱭᱟᱹ ᱵᱟᱠᱚ ᱪᱟᱞᱟᱣ ᱫᱟᱲᱮ ᱞᱮᱠᱷᱟᱱ, ᱥᱮ ᱥᱟᱶ ᱥᱟᱶᱛᱮ ᱡᱟᱦᱟᱸ ᱠᱚ ᱵᱮᱵᱟᱹᱲᱤᱡ ᱠᱚ ᱠᱟᱹᱢᱤ ᱞᱮᱠᱷᱟᱱ, ᱟᱠᱚᱨᱮᱱ 10 ᱡᱚᱱ ᱠᱚ ᱪᱮᱛᱟᱱ ᱨᱮ ᱱᱟᱦᱟᱪᱟᱨ ᱞᱮᱠᱷᱟᱱ, ᱥᱮ ᱱᱚᱝᱠᱟᱱᱟᱜ ᱜᱮ ᱴᱷᱤᱠ ᱴᱷᱟᱠ ᱵᱟᱝ ᱪᱟᱞᱟᱣ ᱨᱮᱦᱚᱸ, ᱦᱚᱭᱛᱳ ᱴᱷᱤᱠ ᱴᱷᱟᱠ ᱪᱟᱞᱟᱣ ᱠᱟᱛᱮ ᱦᱚᱸ ᱛᱟᱨᱮᱱ ᱨᱮ ᱜᱚᱜ ᱵᱷᱟᱹᱨᱭᱟᱹ ᱵᱟᱠᱚ ᱥᱟᱦᱟᱣ ᱫᱟᱲᱮᱭᱟᱜ ᱠᱟᱱᱟ, ᱥᱮ ᱛᱟᱨᱮᱱ ᱨᱮ ᱦᱟᱢᱟᱞ ᱱᱚᱣᱟ ᱢᱟ ᱠᱟᱛᱷᱟ ᱠᱟᱱ ᱜᱮ, ᱦᱟᱢᱟᱞ ᱠᱟᱹᱢᱤ ᱠᱟᱱ ᱜᱮᱭᱟ, ᱥᱟᱶ ᱥᱟᱶᱛᱮ ᱩᱢᱮᱨ ᱦᱚᱸ ᱡᱟᱹᱥᱛᱤ ᱞᱮᱱᱠᱷᱟᱱ ᱟᱫᱚ ᱢᱟᱨᱮ ᱵᱷᱟᱹᱨᱭᱟᱹ ᱟᱲᱟᱜ ᱥᱟᱱᱟ ᱠᱚᱣᱟ᱾ ᱚᱱᱟ ᱥᱚᱢᱚᱭ ᱜᱮ ᱟᱫᱚ ᱡᱩᱫᱤ ᱟᱛᱳ ᱨᱮᱱ ᱥᱳᱞᱳ ᱟᱱᱟ ᱠᱚ ᱢᱚᱱᱮ ᱞᱮᱠᱷᱟᱱ ᱡᱮ ᱥᱟᱹᱨᱤᱜᱮ ᱟᱵᱚ ᱢᱟᱹᱡᱷᱤ ᱯᱟᱴᱟ ᱮᱱᱟᱝ ᱱᱟᱝ, ᱱᱤᱛ ᱱᱟᱝ, ᱢᱟᱨᱮ ᱱᱟᱝ ᱞᱮ ᱥᱮ ᱱᱟᱣᱟ ᱱᱟᱝ ᱞᱮ ᱱᱚᱝᱠᱟ ᱜᱟᱯᱟᱞᱢᱟᱨᱟᱣ ᱛᱟᱞᱟᱛᱮ ᱥᱮ ᱱᱟᱭᱠᱮ ᱠᱷᱟᱱ ᱱᱟᱣᱟ ᱯᱟᱴᱟ ᱥᱮ ᱱᱟᱣᱟ ᱢᱟᱨᱮ ᱯᱟᱴᱟ ᱱᱚᱝᱠᱟ ᱜᱟᱯᱟᱞᱢᱟᱨᱟᱣ ᱛᱟᱞᱟ ᱛᱮᱜᱮ ᱚᱫᱚᱞ ᱵᱚᱫᱚᱞ ᱠᱚᱣᱟ ᱠᱚ᱾ ᱢᱮᱱᱠᱷᱟᱱ ᱱᱚᱰᱮ ᱵᱟᱰᱟᱭ ᱞᱮᱠ ᱠᱟᱱᱟ, ᱢᱟᱹᱡᱷᱤ ᱯᱟᱴᱟ ᱫᱚ ᱡᱟᱦᱟᱸ ᱵᱚᱝᱥᱚ ᱨᱮ ᱛᱟᱦᱮᱱᱟ, ᱚᱱᱟ ᱯᱟᱴᱟ ᱠᱷᱚᱡ ᱫᱚ ᱵᱟᱝ ᱵᱚᱫᱚᱞᱚᱜᱼᱟ᱾ ᱡᱩᱫᱤ ᱵᱟᱠᱚ ᱜᱚᱜ ᱵᱷᱟᱹᱨᱤ ᱫᱟᱲᱮᱭᱟᱜ ᱠᱷᱟᱱ, ᱩᱱᱠᱩ ᱵᱚᱫᱚᱞ ᱛᱮ ᱡᱟᱦᱟᱸᱭᱟᱜ ᱨᱟᱥ ᱨᱮ ᱢᱮᱱᱟᱜᱼᱟ, ᱚᱱᱟ ᱨᱟᱥ ᱫᱚ ᱯᱟᱸᱡᱟ ᱫᱚ ᱱᱚᱣᱟ ᱫᱚ ᱱᱚᱝᱠᱟ ᱠᱟᱱᱟ, ᱟᱵᱟᱨ ᱴᱟᱠ ᱴᱟᱹᱠᱤ ᱛᱮᱫᱚ ᱵᱟᱠᱚ ᱪᱟᱞᱟᱣᱟ, ᱥᱮ ᱚᱡᱷᱟ ᱜᱩᱨᱩ ᱛᱮᱫᱚ ᱵᱟᱠᱚ ᱠᱚᱨᱟᱣᱟ᱾ ᱚᱡᱷᱟ ᱵᱟᱹᱲᱛᱤ ᱠᱟᱭᱛᱮ ᱚᱡᱷᱟ ᱛᱮᱫᱚ ᱵᱟᱠᱚ ᱠᱟᱹᱢᱤᱭᱟ ᱱᱚᱣᱟ ᱠᱚ ᱠᱟᱹᱢᱤ ᱫᱚ᱾ ᱵᱟᱹᱲᱛᱤ ᱠᱟᱭᱛᱮ ᱱᱚᱣᱟ ᱫᱚ ᱟᱵᱚᱨᱮᱱ ᱡᱟᱦᱟᱸᱭ ᱫᱷᱚᱨᱚᱢ ᱜᱩᱨᱩ ᱠᱟᱱᱟ ᱠᱚ, ᱵᱤᱱᱛᱤ ᱜᱩᱨᱩ ᱠᱟᱱᱟ ᱠᱚ, ᱡᱟᱦᱟᱸᱭ ᱠᱚ ᱵᱟᱰᱟᱭᱟ ᱢᱟᱜᱽ ᱥᱤᱢ ᱵᱚᱸᱜᱟ ᱵᱩᱨᱩ, ᱱᱚᱝᱠᱟᱱ ᱜᱩᱨᱩ ᱛᱟᱞᱟ ᱛᱮᱜᱮ, ᱱᱩᱠᱩᱣᱟᱜ ᱜᱚᱲᱚ ᱛᱟᱞᱟ ᱛᱮᱠᱚ ᱠᱟᱹᱢᱤ ᱫᱟᱲᱮᱭᱟᱜᱼᱟ᱾ ᱢᱮᱱᱠᱷᱟᱱ ᱢᱟᱹᱡᱷᱤ ᱜᱟᱞᱚᱲ ᱠᱚ ᱵᱟᱰᱟᱭ ᱠᱷᱟᱱ ᱫᱚ ᱟᱠᱚ ᱛᱮᱦᱚᱸ ᱠᱚ ᱱᱚᱝᱠᱟ ᱠᱚ ᱠᱟᱹᱢᱤ ᱠᱚ ᱥᱟᱨ ᱥᱟᱹᱜᱩᱱ ᱫᱟᱲᱮᱭᱟᱜᱼᱟ᱾ ᱟᱫᱚ ᱮᱱᱠᱷᱟᱱ ᱱᱚᱣᱟ ᱠᱟᱱ ᱜᱮᱭᱟ ᱢᱟᱜᱽ ᱥᱤᱢ ᱵᱚᱸᱜᱟ ᱨᱮᱱᱟᱜ ᱡᱟᱦᱟᱸ ᱡᱟᱹᱨᱩᱲ ᱫᱚ᱾ ᱚᱱᱟ ᱥᱟᱶ ᱥᱟᱶᱛᱮ ᱱᱚᱣᱟ ᱵᱟᱰᱟᱭ ᱞᱮᱠ ᱠᱟᱱᱟ, ᱢᱟᱜᱽ ᱥᱤᱢ ᱵᱚᱸᱜᱟ ᱵᱩᱨᱩ ᱞᱟᱹᱜᱤᱫ ᱢᱟᱨᱟᱝ ᱵᱩᱨᱩ ᱨᱮᱱ ᱯᱩᱸᱰ ᱥᱟᱺᱰᱤ ᱡᱟᱹᱨᱩᱲᱚᱜᱼᱟ, ᱡᱟᱦᱮᱨ ᱮᱨᱟ ᱨᱮᱱ ᱦᱮᱲᱟᱜ ᱠᱟᱞᱚᱴ, ᱥᱟᱶ ᱥᱟᱶᱛᱮ ᱫᱷᱚᱨᱚᱢ ᱜᱚᱸᱥᱟᱭ ᱨᱮᱱ ᱟᱨᱟᱜ ᱥᱟᱺᱰᱤ ᱟᱨ ᱢᱚᱬᱮ ᱠᱚ ᱛᱩᱨᱩᱭ ᱠᱚᱨᱮᱱ ᱵᱟᱨ ᱵᱩᱱᱤᱭᱟᱹ ᱥᱟᱺᱰᱤ ᱱᱚᱣᱟ ᱵᱚᱸᱜᱟ ᱵᱩᱨᱩ ᱨᱮ ᱞᱟᱜᱟᱜᱼᱟ᱾ ᱟᱫᱚ ᱮᱱᱠᱷᱟᱱ ᱱᱤᱭᱟᱹ ᱠᱟᱱ ᱜᱮᱭᱟ ᱢᱟᱜᱽ ᱵᱩᱨᱩ ᱥᱮ ᱢᱟᱜᱽ ᱥᱤᱢ ᱵᱚᱸᱜᱟ ᱵᱩᱨᱩ ᱨᱮᱱᱟᱜ ᱱᱤᱭᱚᱢ ᱱᱮᱢᱟᱪᱟᱨ ᱫᱚ᱾ ᱵᱚᱸᱜᱟ ᱵᱩᱨᱩ ᱛᱟᱭᱚᱢ ᱥᱚᱲᱮ ᱠᱚ ᱤᱥᱤᱱ ᱠᱟᱛᱮ, ᱥᱚᱲᱮ ᱡᱚᱢ ᱵᱟᱲᱟ ᱠᱟᱛᱮ, ᱟᱫᱚ ᱚᱱᱠᱟ ᱥᱚᱲᱮ ᱠᱚ ᱡᱚᱢ ᱦᱟᱹᱴᱤᱧ ᱵᱟᱲᱟ ᱠᱟᱛᱮ, ᱟᱹᱭᱴᱷᱟᱹ ᱥᱟᱠᱟᱢ ᱜᱤᱰᱤ ᱠᱟᱛᱮ, ᱢᱟᱜᱽ ᱥᱤᱢ ᱵᱚᱸᱜᱟ ᱴᱷᱟᱶ ᱵᱮᱲᱦᱟᱭ ᱛᱮ ᱡᱟᱦᱟᱸ ᱴᱷᱮᱱ ᱠᱚ ᱡᱚᱢ ᱞᱮᱫᱟ, ᱚᱱᱟ ᱴᱷᱟᱶ ᱠᱚᱨᱮ ᱱᱟᱭᱠᱮ ᱵᱟᱵᱟ ᱵᱚᱸᱜᱟ ᱥᱟᱨᱮᱡ ᱠᱷᱚᱸᱰ ᱛᱮᱭᱟᱨ ᱦᱚᱞᱚᱝ ᱯᱷᱩᱲᱩᱜ ᱨᱮ ᱞᱮᱣᱦᱟ ᱠᱟᱛᱮ ᱤᱨᱪᱤᱭ ᱛᱮ ᱚᱱᱟ ᱡᱟᱭᱜᱟ ᱨᱮᱱᱟᱝ ᱟᱹᱭᱴᱷᱟᱹᱭ ᱥᱩᱪᱤᱭᱟ᱾ ᱤᱱᱟᱹ ᱛᱮᱜᱮ ᱟᱛᱳ ᱨᱮᱱ ᱡᱚᱜᱽ ᱢᱟᱹᱡᱷᱤ ᱵᱤᱨ ᱠᱷᱚᱱ ᱥᱟᱜᱟᱲ ᱜᱟᱹᱰᱤ ᱛᱮᱭᱟᱨ ᱞᱟᱹᱜᱤᱫ ᱥᱟᱜᱟᱲ ᱜᱟᱹᱰᱤ ᱞᱮᱠᱟ, ᱪᱟᱝᱲᱟᱱ ᱜᱤᱫᱽᱨᱟᱹ ᱠᱚ ᱚᱨ ᱫᱟᱲᱮᱭᱟᱜ ᱞᱮᱠᱟᱱ ᱥᱟᱨᱡᱚᱢ ᱰᱟᱹᱨ, ᱵᱟᱝ ᱨᱮ ᱠᱳᱫ ᱰᱟᱹᱨ, ᱟᱨ ᱵᱟᱝᱠᱷᱟᱱ ᱵᱷᱮᱰᱰᱟ ᱰᱟᱹᱨ ᱮ ᱢᱟᱜ ᱟᱹᱜᱩᱭ ᱛᱮ ᱜᱤᱫᱽᱨᱟᱹ ᱠᱚᱣᱟᱜ ᱥᱟᱜᱟᱲ ᱜᱟᱹᱰᱤ ᱛᱮᱭᱟᱨᱟ᱾ ᱟᱨ ᱵᱤᱨ ᱠᱷᱚᱱ ᱢᱚᱬᱮ ᱪᱩᱯᱩᱫ ᱪᱮᱨᱚ ᱜᱷᱟᱥ ᱮ ᱛᱩᱫ ᱟᱹᱜᱩᱭᱟ᱾ ᱚᱱᱟ ᱪᱮᱨᱚ ᱥᱟᱜᱟᱲ ᱜᱟᱹᱰᱤ ᱨᱮᱭ ᱥᱟᱡᱟᱣᱟ᱾ ᱵᱟᱨᱭᱟ ᱪᱷᱟᱹᱴᱭᱟᱹᱨᱟᱱ ᱱᱟᱵᱟᱞᱚᱠ ᱠᱚᱲᱟ ᱜᱤᱫᱽᱨᱟᱹ ᱡᱚᱜᱽ ᱢᱟᱹᱡᱷᱤ ᱦᱟᱲᱟᱢᱮ ᱴᱷᱤᱠ ᱠᱟᱹᱠᱤᱱᱟ᱾ ᱟᱫᱚ ᱱᱟᱭᱠᱮ ᱵᱟᱵᱟ ᱟᱨᱦᱚᱸ ᱚᱱᱟ ᱢᱟᱜᱽ ᱥᱤᱢ ᱵᱚᱸᱜᱟ ᱴᱟᱺᱰᱤ ᱥᱟᱢᱟᱝ ᱨᱮ ᱯᱩᱨᱩᱵ ᱥᱮᱫ ᱥᱟᱢᱟᱝ ᱠᱟᱛᱮᱭ ᱫᱩᱲᱩᱵᱼᱟ᱾ ᱱᱟᱭᱠᱮ ᱯᱟᱱᱛᱮ ᱨᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ ᱟᱨ ᱜᱚᱰᱮᱛ ᱠᱚ ᱫᱩᱲᱩᱵᱼᱟ᱾ ᱟᱛᱳ ᱨᱮᱱ ᱥᱟᱱᱟᱢ ᱦᱚᱲ ᱩᱱᱠᱩ ᱟᱛᱳ ᱠᱷᱟᱢ ᱠᱷᱩᱱᱴᱤ ᱠᱚᱣᱟᱜ ᱛᱟᱭᱚᱢ ᱨᱮ ᱚᱱᱠᱟ ᱯᱩᱨᱩᱵ ᱥᱮᱫ ᱵᱚᱸᱜᱟ ᱠᱷᱚᱸᱰ ᱥᱟᱢᱟᱝ ᱠᱟᱛᱮ ᱠᱚ ᱫᱩᱲᱩᱵᱼᱟ᱾ ᱟᱫᱚ ᱟᱛᱳ ᱨᱮᱱ ᱜᱮ ᱢᱤᱫ ᱦᱚᱲ ᱵᱟᱵᱟ ᱡᱚᱱᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱠᱚᱣᱟᱜ ᱯᱟᱴᱟ ᱵᱮᱛᱟᱨ ᱛᱮᱭ ᱢᱮᱱᱟ, "ᱫᱮ ᱛᱚᱵᱮ ᱵᱟᱵᱟ, ᱱᱚᱣᱟ ᱟᱛᱳ ᱨᱮᱱ ᱢᱟᱹᱡᱷᱤ, ᱯᱟᱨᱟᱱᱤᱠ ᱵᱟᱵᱟ, ᱢᱟᱹᱡᱷᱤ ᱵᱟᱵᱟ, ᱯᱟᱨᱟᱱᱤᱠ ᱵᱟᱵᱟ, ᱡᱚᱜᱽ ᱢᱟᱹᱡᱷᱤ ᱵᱟᱵᱟ, ᱜᱚᱰᱮᱛ ᱵᱟᱵᱟ, ᱥᱟᱱᱟᱢ ᱠᱚᱜᱮ ᱡᱚᱦᱟᱨ᱾ ᱱᱚᱜᱼᱚᱭ ᱵᱟᱵᱟ, ᱛᱮᱦᱮᱧ ᱱᱟᱣᱟ ᱥᱟᱞᱮ, ᱱᱟᱣᱟ ᱥᱮᱨᱢᱟ, ᱢᱟᱜᱽ ᱥᱤᱢ ᱧᱩᱛᱩᱢ ᱛᱮ ᱢᱟᱜᱽ ᱴᱟᱺᱰᱤ ᱨᱮ ᱫᱤᱥᱚᱢ ᱵᱚᱸᱜᱟ ᱵᱩᱨᱩ ᱵᱚᱱ ᱯᱮᱨᱮᱡ ᱠᱮᱫ ᱠᱚᱣᱟ᱾ ᱱᱚᱜᱼᱚᱭ ᱢᱤᱫ ᱥᱮᱨᱢᱟ, ᱯᱩᱨᱟᱹ ᱥᱮᱨᱢᱟ ᱱᱟᱣᱟ ᱟᱛᱳ ᱨᱮᱱ ᱥᱟᱶᱛᱟ ᱟᱹᱨᱤ, ᱢᱮᱱᱫᱚ ᱥᱟᱶᱛᱟ ᱟᱹᱨᱤ ᱠᱟᱹᱢᱤ ᱦᱚᱨᱟ, ᱫᱷᱚᱨᱚᱢ ᱠᱚᱨᱚᱢ, ᱵᱤᱦᱟᱹ ᱵᱟᱯᱞᱟ, ᱨᱚᱝᱴᱟ ᱪᱷᱟᱹᱴᱭᱟᱹᱨ, ᱜᱚᱡ ᱜᱩᱨ, ᱛᱮᱞ ᱱᱟᱦᱟᱱ ᱵᱷᱟᱸᱰᱟᱱ ᱱᱟᱭᱛᱮ ᱱᱟᱯᱟᱭ ᱛᱮᱵᱚ ᱯᱟᱨᱚᱢ ᱟᱹᱜᱩ ᱟᱠᱟᱫᱟ᱾ ᱟᱫᱚ ᱩᱱᱤ ᱦᱚᱲ ᱟᱛᱳ ᱢᱚᱬᱮ ᱵᱟᱵᱟ ᱥᱮᱫ ᱠᱚᱭᱚᱜ ᱠᱟᱛᱮ ᱠᱩᱞᱤ ᱮᱛᱷᱮᱢ ᱠᱚᱣᱟ, ᱥᱮ ᱪᱮᱫ ᱯᱮ ᱞᱟᱹᱭᱮᱫ ᱛᱟᱵᱚᱱᱟ ᱟᱛᱳ ᱢᱚᱬᱮ ᱦᱚᱲ ᱠᱚ?" ᱟᱛᱳ ᱢᱚᱬᱮ ᱦᱚᱲ ᱠᱚ ᱦᱚᱸ ᱩᱱᱤᱭᱟᱜ ᱠᱟᱛᱷᱟ ᱨᱮ ᱥᱟᱹᱭ ᱵᱩᱞᱟᱹᱣ ᱠᱟᱛᱮ ᱠᱚ ᱢᱮᱱᱟ, "ᱦᱳᱭ, ᱥᱟᱹᱭ ᱵᱩᱞᱟᱹᱣ ᱜᱮ ᱵᱟᱯ ᱫᱷᱚᱱ᱾" ᱟᱨᱦᱚᱸ ᱩᱱᱤ ᱦᱚᱲᱮ ᱢᱮᱱᱟ, "ᱦᱳᱭ ᱛᱚᱵᱮ ᱥᱟᱨᱦᱟᱣ ᱜᱮ ᱟᱛᱳ ᱢᱚᱬᱮ ᱦᱚᱲ ᱠᱚ᱾ ᱱᱚᱜᱼᱚᱭ ᱢᱟᱨᱮ ᱥᱮᱨᱢᱟ ᱯᱟᱨᱚᱢ ᱠᱟᱛᱮ ᱱᱟᱣᱟ ᱥᱮᱨᱢᱟ ᱯᱟᱲᱟᱣᱮᱱᱟ᱾ ᱠᱟᱛᱷᱟ ᱨᱮᱠᱚ ᱢᱮᱱᱟ, ᱜᱩᱛᱤ ᱠᱟᱹᱲᱢᱤ ᱠᱚᱣᱟᱜ ᱦᱚᱸ ᱢᱟᱜᱽ ᱢᱟᱥ, ᱪᱟᱹᱥᱤ ᱢᱩᱱᱤᱥᱟᱜ ᱦᱚᱸ ᱢᱟᱜᱽ ᱢᱟᱥ ᱟᱨ ᱢᱟᱹᱡᱷᱤ ᱜᱚᱰᱮᱛ ᱠᱚᱣᱟᱜ ᱦᱚᱸ ᱢᱟᱜᱽ ᱢᱟᱥ᱾ ᱫᱮ ᱛᱚᱵᱮ ᱵᱟᱵᱟ ᱢᱟᱹᱡᱷᱤ ᱜᱚᱰᱮᱛ ᱵᱟᱵᱟ, ᱱᱟᱣᱟ ᱱᱟᱝᱞᱮ ᱟᱞᱮ ᱠᱟᱱᱟ ᱯᱮ ᱥᱮ ᱢᱟᱨᱮ ᱱᱟᱝᱞᱮ ᱟᱞᱮ ᱠᱟᱱᱟ ᱯᱮ? ᱟᱫᱚ ᱟᱛᱳ ᱢᱚᱬᱮ ᱦᱚᱲ ᱯᱟᱦᱴᱟ ᱠᱷᱚᱱ ᱟᱨᱦᱚᱸ ᱢᱤᱫ ᱦᱚᱲᱮ ᱢᱮᱱᱟ, ᱦᱳᱭ ᱵᱷᱟᱵᱽᱫᱚᱱ, ᱢᱟᱨᱮ ᱱᱟᱝᱞᱮ ᱛᱟᱦᱮᱸ ᱦᱚᱪᱚᱱ, ᱚᱱᱟ ᱫᱚ ᱟᱲᱟᱨ ᱨᱮ ᱱᱟᱯᱟᱭ ᱴᱷᱤᱠ ᱵᱟᱹᱭᱥᱟᱹᱣ ᱡᱩᱛ ᱟᱠᱟᱱᱟ᱾ ᱢᱟᱨᱮ ᱱᱟᱝᱞᱮ ᱠᱮᱴᱮᱡ ᱜᱮᱭᱟ, ᱚᱱᱟ ᱛᱮᱜᱮ ᱢᱚᱡᱽ ᱜᱮ ᱥᱤᱭᱳᱜ ᱜᱟᱱᱚᱜ ᱠᱟᱱᱟ᱾ ᱚᱱᱟ ᱢᱟᱨᱮ ᱱᱟᱝᱞᱮ ᱜᱮ ᱛᱟᱦᱮᱸ ᱦᱚᱪᱚᱱ᱾ ᱮᱱᱠᱷᱟᱱ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ ᱠᱚ ᱢᱩᱫᱽᱨᱮ ᱡᱟᱦᱟᱸᱭ ᱱᱚᱣᱟ ᱵᱚᱸᱜᱟ ᱯᱟᱴᱟ ᱨᱮ ᱵᱟᱝ ᱠᱚ ᱛᱟᱦᱮᱸ ᱞᱟᱹᱜᱤᱫᱚᱜ ᱠᱟᱱ ᱠᱷᱟᱱ, ᱩᱱᱤ ᱠᱷᱟᱢ ᱠᱷᱩᱱᱴᱤ ᱦᱚᱲᱮ ᱢᱮᱱᱟ, ᱵᱟᱝᱟ ᱵᱟᱯᱫᱷᱚᱱ, ᱤᱧᱟᱹᱜ ᱱᱚᱣᱟ ᱥᱮ ᱦᱟᱱᱟ ᱮᱴᱠᱮᱴᱚᱬᱮ ᱦᱮᱱᱟᱜ ᱛᱤᱧᱟᱹ ᱥᱮ ᱦᱮᱱᱟᱜ ᱠᱷᱟᱹᱛᱤᱨ ᱱᱚᱣᱟ ᱵᱚᱸᱜᱟ ᱵᱷᱟᱹᱨᱭᱟᱹ ᱫᱚᱦᱚ ᱫᱟᱲᱮᱭᱟᱜ ᱥᱮ ᱵᱚᱸᱜᱟ ᱵᱷᱟᱹᱨᱭᱟᱹ ᱵᱟᱹᱧ ᱫᱚᱦᱚ ᱫᱟᱲᱮᱭᱟᱜ ᱠᱟᱱᱟ᱾ ᱚᱱᱟᱛᱮ ᱱᱮᱦᱚᱨᱤᱧ ᱫᱚᱦᱚᱭᱮᱫᱟ, ᱱᱟᱣᱟ ᱱᱟᱝᱞᱮ ᱫᱚ ᱧᱮᱞ ᱡᱚᱝ ᱯᱮ ᱵᱟᱯᱫᱷᱚᱱ ᱠᱚ᱾ ᱟᱫᱚ ᱚᱱᱠᱟ ᱠᱷᱟᱢ ᱠᱷᱩᱱᱴᱤ ᱠᱚ ᱢᱩᱫᱽᱨᱮ ᱡᱟᱦᱟᱸᱭ ᱱᱚᱝᱠᱟ ᱟᱹᱨᱡᱤ ᱠᱚ ᱫᱚᱦᱚ ᱞᱮᱱᱠᱷᱟᱱ ᱟᱛᱳ ᱢᱚᱬᱮ ᱦᱚᱲ ᱛᱮ ᱩᱱᱤ ᱠᱚ ᱵᱩᱡᱷᱟᱹᱣᱮᱭᱟ, ᱡᱟᱛᱮ ᱱᱟᱣᱟ ᱯᱟᱴᱟᱭ ᱫᱚᱦᱚᱭ ᱢᱟ᱾ ᱟᱨ ᱛᱩᱞᱟᱹᱡᱚᱠᱷᱟ ᱠᱟᱛᱮ ᱠᱚ ᱧᱮᱞᱟ, ᱥᱟᱹᱨᱤᱜᱮ ᱡᱩᱫᱤ ᱮᱴᱠᱮᱴᱚᱬᱮ ᱦᱮᱱᱟᱜ ᱛᱟᱭ ᱠᱷᱟᱱ ᱜᱮ ᱠᱷᱟᱱ, ᱥᱮ ᱮᱠᱟᱞ ᱛᱮᱜᱮ ᱚᱱᱟ ᱯᱟᱴᱟ ᱵᱟᱭ ᱫᱚᱦᱚ ᱞᱟᱹᱜᱤᱫᱚᱜ ᱠᱟᱱ ᱠᱷᱟᱱ, ᱛᱚᱵᱮ ᱟᱹᱱᱤᱡ ᱚᱱᱟ ᱢᱟᱜᱽ ᱥᱤᱢ ᱴᱟᱺᱰᱤ ᱨᱮᱜᱮ ᱟᱨ ᱢᱤᱫ ᱦᱚᱲ ᱚᱱᱟ ᱯᱟᱴᱟ ᱨᱮᱠᱚ ᱛᱤᱸᱜᱩᱭᱮᱭᱟ᱾ ᱟᱨ ᱠᱷᱟᱢ ᱠᱷᱩᱱᱴᱤ ᱠᱚ ᱢᱩᱫᱽᱨᱮ ᱡᱟᱦᱟᱸ ᱡᱩᱫᱤ ᱯᱟᱨᱚᱢᱮᱱ ᱢᱤᱫ ᱥᱮᱨᱢᱟ ᱵᱷᱤᱛᱤᱨ ᱨᱮ ᱟᱛᱳ ᱨᱮᱱᱟᱝ ᱥᱟᱶᱛᱟ ᱫᱷᱚᱨᱚᱢ ᱪᱮᱛᱟᱱ ᱨᱮ ᱵᱟᱹᱲᱤᱡ ᱮ ᱠᱟᱹᱭ ᱟᱠᱟᱫ ᱠᱷᱟᱱ, ᱥᱮ ᱠᱷᱟᱢ ᱠᱷᱩᱱᱴᱤ ᱦᱩᱭ ᱠᱟᱛᱮ ᱡᱟᱦᱟᱸᱭ ᱜᱩᱱᱤ ᱜᱩᱨᱤᱵ ᱪᱮᱛᱟᱱ ᱨᱮᱭ ᱱᱟᱦᱟᱪᱟᱨ ᱥᱮ ᱛᱚᱨᱚᱯ ᱥᱤᱱᱤ ᱟᱠᱟᱫ ᱠᱷᱟᱱ, ᱜᱟᱞᱢᱟᱨᱟᱣ ᱛᱟᱞᱟᱛᱮ ᱢᱟᱜᱽ ᱴᱟᱺᱰᱤ ᱨᱮᱭᱟᱜ ᱚᱱᱟ ᱫᱩᱯᱲᱩᱵ ᱨᱮᱜᱮ ᱟᱭᱟᱜ ᱯᱟᱴᱟ ᱠᱷᱚᱱ ᱠᱚ ᱥᱟᱦᱟᱭᱮᱭᱟ᱾ ᱱᱚᱝᱠᱟ ᱵᱚᱸᱜᱟ ᱥᱟᱢᱟᱝ ᱠᱟᱛᱮ ᱪᱮᱛᱟᱱ ᱨᱮᱱ ᱯᱩᱱᱭᱟ ᱠᱷᱟᱢ ᱠᱷᱩᱱᱴᱤᱭᱟᱜ ᱵᱟᱪᱷᱱᱟᱣ ᱠᱟᱹᱢᱤ ᱠᱚ ᱥᱤᱜᱤᱞᱟ᱾ ᱚᱱᱟ ᱛᱟᱭᱚᱢ ᱱᱟᱭᱠᱮ ᱪᱩᱱᱟᱹᱣ ᱨᱮᱱᱟᱝ ᱠᱟᱛᱷᱟ, ᱢᱮᱱᱫᱚ ᱵᱟᱪᱷᱱᱟᱣ ᱨᱮ ᱠᱚ ᱟᱹᱲᱛᱤᱭᱟ᱾ ᱱᱟᱭᱠᱮ ᱵᱮᱛᱟᱨ ᱛᱮᱦᱚᱸ ᱩᱱᱤ ᱢᱩᱴᱷᱩ ᱧᱚᱜ ᱦᱚᱲ ᱜᱮᱭ ᱢᱮᱱᱟ, "ᱫᱮ ᱵᱟᱯ ᱫᱷᱚᱱ, ᱱᱟᱭᱠᱮ ᱯᱟᱴᱟ ᱫᱚ ᱢᱟᱨᱮ ᱦᱟᱴᱟᱜ ᱜᱮᱵᱚᱱ ᱫᱚᱦᱚᱭᱟ, ᱱᱟᱣᱟ ᱫᱚ ᱵᱚᱸᱜᱟ ᱦᱟᱴᱟᱜ ᱠᱟᱱᱟ, ᱱᱚᱣᱟ ᱫᱚ ᱵᱚᱸᱜᱟ ᱦᱟᱴᱟᱜ ᱠᱟᱱᱟ, ᱵᱚᱸᱜᱟ ᱵᱟᱝᱠᱚ ᱯᱟᱞᱴᱟᱣ ᱞᱮᱱᱠᱷᱟᱱ ᱟᱵᱚ ᱫᱚ ᱵᱟᱯ ᱫᱷᱚᱱ ᱯᱟᱞᱴᱟᱣ ᱫᱟᱲᱮᱭᱟᱜᱼᱟ᱾" ᱱᱟᱭᱠᱮ ᱵᱟᱵᱟ ᱮᱠᱟᱱᱛᱚᱭ ᱦᱟᱲᱟᱢ ᱯᱩᱨᱩᱫᱷᱩᱞ ᱪᱟᱵᱟ ᱞᱮᱱᱠᱷᱟᱱ ᱥᱮ ᱦᱟᱲᱟᱢ ᱫᱟᱲᱮᱛᱮᱭ ᱞᱚᱦᱚᱡᱩᱨᱤ ᱞᱮᱠᱷᱟᱱ, ᱚᱱᱟ ᱢᱟᱜᱽ ᱴᱟᱺᱰᱤ ᱨᱮᱭᱟᱜ ᱫᱩᱯᱲᱩᱵ ᱨᱮᱭ ᱢᱮᱱᱟ, "ᱫᱮ ᱵᱟᱵᱟ, ᱢᱚᱬᱮ ᱵᱟᱵᱟ ᱠᱚ, ᱱᱚᱜᱼᱚᱭ ᱢᱟᱨᱮ ᱦᱟᱴᱟᱜ ᱫᱚ ᱨᱟᱹᱯᱩᱫ ᱫᱷᱟᱫᱨᱮᱭᱮᱱᱟ, ᱱᱟᱣᱟ ᱦᱟᱴᱟᱜ ᱪᱤᱨᱟᱹᱭ ᱛᱟᱵᱚᱱ ᱯᱮ᱾" ᱮᱱᱠᱷᱟᱱ ᱱᱟᱭᱠᱮ ᱵᱚᱝᱥᱚ ᱨᱮᱱ ᱜᱮ ᱱᱤᱛᱚᱜᱤᱡ ᱱᱟᱭᱠᱮ ᱨᱮᱱ ᱦᱚᱯᱚᱱ ᱛᱮᱫ ᱥᱮ ᱱᱟᱭᱠᱮ ᱵᱚᱠᱚᱛ ᱛᱮᱫ ᱛᱟᱠᱚ ᱢᱩᱫᱽᱨᱮ ᱡᱟᱦᱟᱸᱭ ᱡᱚᱛᱷᱟᱛ ᱠᱚ ᱢᱚᱱᱮᱭᱮᱭᱟ, ᱩᱱᱤ ᱱᱟᱭᱠᱮ ᱯᱟᱴᱟ ᱠᱚ ᱮᱢᱟᱭᱟ᱾ ᱱᱚᱰᱮ ᱟᱨᱦᱚᱸ ᱢᱤᱫᱴᱟᱝ ᱠᱟᱛᱷᱟ ᱞᱟᱹᱭ ᱞᱟᱹᱠ ᱠᱟᱱᱟ, ᱱᱟᱭᱠᱮ ᱯᱟᱴᱟ ᱟᱨ ᱢᱟᱹᱡᱷᱤ ᱯᱟᱴᱟ ᱫᱚ ᱚᱱᱟ ᱵᱚᱝᱥᱚ ᱠᱷᱚᱱ ᱵᱟᱝ ᱚᱪᱚᱜᱚᱜᱼᱟ᱾ ᱪᱮᱫᱟᱜ ᱵᱟᱝᱢᱟ ᱢᱟᱹᱡᱷᱤ ᱟᱨ ᱱᱟᱭᱠᱮ ᱵᱟᱠᱷᱳᱞ ᱨᱮ ᱥᱮ ᱚᱲᱟᱜ ᱨᱮ ᱫᱤᱥᱚᱢ ᱵᱚᱸᱜᱟ ᱵᱩᱨᱩᱣᱟᱜ ᱛᱷᱟᱱ ᱛᱟᱦᱮᱱᱟ᱾ ᱚᱱᱟᱛᱮ ᱢᱟᱹᱡᱷᱤ ᱱᱟᱭᱠᱮ ᱠᱤᱱ ᱚᱯᱟᱨᱚᱠ ᱞᱮᱱᱠᱷᱟᱱ ᱟᱹᱠᱤᱱ ᱨᱮᱱ ᱜᱤᱫᱽᱨᱟᱹ ᱠᱚ ᱢᱩᱫᱽᱨᱮ ᱵᱟᱝᱠᱷᱟᱱ ᱵᱚᱠᱚ ᱵᱚᱭᱦᱟ ᱢᱩᱫᱽᱨᱮ ᱱᱚᱣᱟ ᱯᱟᱴᱟ ᱠᱚ ᱫᱚᱦᱚᱭᱟ᱾ ᱯᱟᱨᱟᱱᱤᱠ, ᱡᱚᱜᱽ ᱢᱟᱹᱡᱷᱤ ᱟᱨ ᱜᱚᱰᱮᱛ ᱯᱟᱴᱟ ᱫᱚ ᱯᱟᱞᱴᱟᱣ ᱫᱟᱲᱮᱭᱟᱜᱼᱟ᱾